ᱥᱳᱱᱟᱞᱤ, ᱟᱢ ᱢᱚᱛᱚ ᱫᱚ ᱪᱮᱫ ᱮᱢ ᱜᱟᱞᱢᱟᱨᱟᱣ ᱠᱟᱱᱟ? ᱵᱟᱫᱚᱞ, ᱤᱧ ᱡᱟᱦᱟᱱᱟᱜ ᱜᱤᱧ ᱜᱟᱞᱢᱟᱨᱟᱣ ᱟᱨ ᱡᱟᱦᱟᱱᱟᱜ ᱜᱤᱧ ᱪᱤᱠᱟᱹᱭ, ᱟᱢ ᱫᱚ ᱚᱱᱟ ᱫᱚ ᱪᱮᱫ? ᱠᱷᱟᱨᱟᱯ ᱜᱮᱢ ᱵᱩᱡᱷᱟᱹᱣᱟ᱾ ᱮ ᱥᱳᱱᱟᱞᱤ, ᱤᱧ ᱫᱚ ᱢᱤᱫᱴᱮᱡ ᱠᱟᱛᱷᱟᱧ ᱞᱟᱹᱭᱟᱢ ᱞᱟᱹᱜᱤᱫ ᱛᱮᱧ ᱦᱮᱡ ᱟᱠᱟᱱᱟ᱾ ᱤᱧ ᱫᱚᱧ ᱢᱮᱱᱮᱫ ᱠᱟᱱ ᱛᱟᱦᱮᱱᱟ, ᱤᱧ ᱡᱩᱫᱤ ᱟᱢᱮᱢ ᱟᱯᱱᱟᱨᱤᱧᱟ ᱥᱮ, ᱢᱮᱱᱠᱷᱟᱱ ᱪᱮᱫ ᱛᱮᱦᱚᱸ ᱚᱵᱷᱟᱵ ᱵᱟᱹᱧ ᱚᱵᱷᱟᱵ ᱢᱮᱭᱟ᱾ ᱞᱟᱛᱟᱨ ᱠᱟᱴᱟ ᱠᱷᱚᱱ ᱵᱚᱦᱚᱜ ᱫᱷᱟᱹᱨᱤᱡ ᱥᱚᱡᱟᱣ ᱢᱮᱭᱟ, ᱨᱟᱹᱱᱤ ᱞᱮᱠᱟᱧ ᱫᱚᱦᱚ ᱢᱮᱭᱟ᱾ ᱵᱟᱫᱚᱞ, ᱤᱧ ᱫᱚ ᱟᱢᱟᱜ ᱚᱱᱟ ᱥᱚᱱᱟ ᱪᱟᱸᱫᱤ ᱴᱟᱠᱟ ᱯᱚᱭᱥᱟ ᱛᱮᱫᱚ ᱵᱟᱹᱧ ᱞᱚᱵᱚᱜᱼᱟ, ᱵᱩᱡᱷᱟᱹᱣ ᱠᱮᱜᱼᱟᱢ ᱥᱮ? ᱟᱨ ᱟᱢ ᱥᱟᱛᱮ ᱫᱚ ᱛᱤᱥ ᱦᱚᱸ ᱵᱟᱹᱧ ᱵᱟᱯᱞᱟ ᱠᱚᱜ ᱠᱮᱭᱟ᱾ ᱠᱷᱟᱨᱟᱯ ᱜᱮᱢ ᱵᱩᱡᱷᱟᱹᱣᱟ᱾ ᱮ ᱥᱳᱱᱟᱞᱤ, ᱟᱢ ᱫᱚ ᱵᱤᱡᱚᱭ ᱠᱷᱟᱹᱛᱤᱨ ᱜᱮᱥᱮ? ᱵᱤᱡᱚᱭ ᱠᱷᱟᱹᱛᱤᱨ ᱜᱮᱥᱮ ᱤᱧ ᱵᱟᱢ ᱟᱯᱱᱟᱨᱤᱧᱟ? ᱧᱮᱞ ᱢᱮ ᱞᱮ ᱥᱳᱱᱟᱞᱤ, ᱩᱱᱤ ᱥᱟᱶ ᱪᱮᱫ ᱞᱮᱠᱟᱛᱮᱢ ᱥᱚᱝᱥᱟᱨ ᱫᱟ? ᱧᱮᱞ ᱢᱮ ᱞᱮ ᱥᱳᱱᱟᱞᱤ, ᱟᱨ ᱢᱤᱫᱴᱮᱡ ᱠᱟᱛᱷᱟ ᱩᱭᱦᱟᱹᱨ ᱫᱚᱦᱚᱭ ᱢᱮ, ᱡᱩᱫᱤ ᱤᱧᱤᱡ ᱵᱟᱢ ᱦᱩᱭᱩᱜᱼᱟ, ᱢᱮᱱᱠᱷᱟᱱ ᱚᱠᱚᱭᱤᱡ ᱦᱚᱸ ᱵᱟᱢ ᱦᱩᱭ ᱫᱟᱲᱮᱭᱟᱜᱼᱟ᱾ ᱱᱚᱣᱟ ᱠᱟᱛᱷᱟ ᱫᱚ ᱵᱮᱥ ᱴᱷᱤᱠᱮᱢ ᱴᱷᱤᱠᱟᱹ ᱫᱚᱦᱚ ᱠᱟᱜᱼᱟ ᱥᱳᱱᱟᱞᱤ, ᱵᱮᱥ ᱴᱷᱤᱠ᱾ ᱪᱟᱸᱫᱚ ᱵᱚᱸᱜᱟ, ᱟᱢ ᱴᱷᱮᱱ ᱡᱚᱲ ᱦᱟᱛᱚᱜ ᱠᱟᱱᱟ ᱪᱟᱸᱫᱚ ᱵᱚᱸᱜᱟ, ᱟᱹᱞᱤᱧᱟᱜ ᱫᱩᱞᱟᱹᱲ ᱨᱮ ᱡᱮᱢᱚᱱ ᱵᱟᱹᱫᱤ ᱵᱟᱹᱭᱨᱤ ᱫᱚ ᱵᱟᱠᱚ ᱞᱟᱜᱟᱜ ᱢᱟ᱾ ᱪᱮᱫᱟᱜ ᱮᱱᱛᱮ ᱤᱧ ᱟᱨ ᱵᱤᱡᱚᱭᱟᱜ ᱫᱩᱞᱟᱹᱲ ᱫᱚ ᱟᱹᱰᱤ ᱥᱟᱹᱨᱤ ᱫᱩᱞᱟᱹᱲ ᱠᱟᱱ ᱛᱟᱹᱞᱤᱧ᱾ ᱟᱨ